ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱢᱤᱱᱚᱛᱤ ᱥᱚᱨᱮᱱ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱢᱤᱱᱚᱛᱤ ᱥᱚᱨᱮᱱ ᱟᱨ ᱥᱚᱠᱩᱱᱛᱚᱞᱟ ᱥᱚᱨᱮᱱ᱾ ᱫᱟᱬᱟ ᱯᱟᱞᱟ᱾ ᱢᱤᱱᱚᱛᱤ ᱥᱚᱨᱮᱱ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱤᱱᱚᱛᱤ ᱥᱚᱨᱮᱱ ᱟᱨ ᱥᱚᱠᱩᱱᱛᱚᱞᱟ ᱥᱚᱨᱮᱱ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱫᱤᱞᱤᱯ ᱦᱮᱢᱵᱨᱚᱢ᱾ ᱢᱚᱱᱤᱯᱩᱨ ᱨᱮᱭᱟᱜ ᱦᱤᱸᱥᱟᱹᱞᱤᱭᱟᱹ ᱜᱷᱚᱴᱚᱱᱟ ᱵᱟᱵᱚᱛ ᱨᱮ ᱵᱤᱨᱳᱫᱷᱤ ᱫᱚᱞ ᱠᱚᱣᱟᱜ ᱟᱹᱰᱤ ᱜᱮ ᱜᱩᱞᱢᱟᱞ ᱠᱷᱟᱹᱛᱤᱨ ᱥᱚᱝᱥᱚᱫ ᱨᱮᱭᱟᱜ ᱵᱟᱱᱟᱨ ᱥᱟᱵᱷᱟ ᱠᱤᱱ ᱨᱮᱭᱟᱜ ᱫᱩᱯᱲᱩᱵ ᱛᱮᱦᱮᱧ ᱛᱮᱥᱟᱨᱟᱜ ᱢᱟᱦᱟ ᱨᱮᱦᱚᱸ ᱴᱷᱤᱠ ᱞᱮᱠᱟ ᱵᱟᱝ ᱦᱩᱭ ᱫᱟᱲᱮ ᱟᱠᱟᱫ ᱨᱮ ᱵᱟᱱᱟᱨ ᱥᱟᱵᱷᱟ ᱨᱮᱭᱟᱜ ᱠᱟᱹᱢᱤ ᱠᱟᱹᱥᱱᱤ ᱫᱚ ᱛᱮᱦᱮᱧ ᱞᱮᱠᱟ ᱢᱩᱞᱛᱩᱵᱤ ᱩᱛᱟᱹᱨ ᱮᱱᱟ᱾ ᱛᱟᱨᱟᱥᱤᱧ 2:30 ᱵᱟᱡᱮ ᱛᱟᱭᱚᱢ ᱞᱳᱠᱥᱚᱵᱷᱟ ᱨᱮᱭᱟᱜ ᱫᱩᱯᱲᱩᱵ ᱮᱛᱚᱦᱚᱵ ᱨᱩᱣᱟᱹᱲ ᱮᱱ ᱛᱟᱭᱚᱢ ᱚᱱᱟ ᱵᱟᱵᱚᱛ ᱨᱮ ᱢᱟᱨᱟᱝ ᱢᱚᱱᱛᱨᱤᱣᱟᱜ ᱵᱟᱭᱟᱱ ᱵᱟᱵ ᱨᱮ ᱠᱚᱝᱜᱨᱮᱥ, ᱰᱤᱮᱢᱠᱮ, ᱡᱮᱰᱤᱭᱩ ᱥᱚᱦᱮᱫ ᱠᱚᱫᱚ ᱳᱭᱮᱞ ᱨᱮ ᱟᱬᱜᱚ ᱠᱟᱛᱮ ᱯᱞᱟᱠᱟᱨᱰ ᱥᱟᱵ ᱠᱟᱛᱮ ᱥᱞᱳᱜᱟᱱ ᱮᱢᱚᱜ ᱨᱮᱜᱮ ᱠᱚ ᱛᱟᱦᱮᱸᱭᱮᱱᱟ᱾ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱫᱚᱭ ᱢᱮᱱ ᱠᱮᱫᱟ ᱡᱮ ᱥᱚᱨᱠᱟᱨ ᱫᱚ ᱱᱚᱣᱟ ᱵᱟᱵᱚᱛ ᱨᱮ ᱜᱟᱞᱢᱟᱨᱟᱣ ᱞᱟᱹᱜᱤᱫ ᱥᱟᱯᱲᱟᱣ ᱜᱮ ᱢᱮᱱᱟᱭᱟ᱾ ᱪᱮᱫᱟᱜ ᱵᱤᱨᱳᱫᱷᱤ ᱠᱚᱫᱚ ᱜᱟᱞᱢᱟᱨᱟᱣ ᱨᱮ ᱵᱟᱠᱚ ᱥᱮᱞᱮᱫᱚᱜ ᱠᱟᱱᱟ, ᱚᱱᱟ ᱫᱚ ᱩᱱᱤ ᱵᱟᱭ ᱵᱩᱡᱽ ᱫᱟᱲᱮᱭᱟᱜ ᱠᱟᱱᱟ᱾ ᱯᱚᱪᱷᱤᱢ ᱵᱟᱝᱞᱟ ᱨᱮ ᱯᱚᱱᱚᱛ ᱵᱤᱫᱷᱟᱱ ᱥᱚᱵᱷᱟ ᱨᱮᱭᱟᱜ ᱠᱷᱟᱴᱚ ᱫᱩᱯᱲᱩᱵ ᱛᱮᱦᱮᱧ ᱠᱷᱚᱱ ᱮᱦᱚᱵ ᱟᱠᱟᱱᱟ᱾ ᱥᱮᱛᱟᱜ ᱫᱩᱠ ᱯᱨᱚᱥᱛᱟᱵ ᱟᱛᱟᱝ ᱛᱟᱞᱟᱛᱮ ᱫᱩᱯᱲᱩᱵ ᱫᱚ ᱛᱷᱩᱠᱩᱢ ᱮᱱᱟ᱾ ᱤᱱᱟᱹ ᱛᱟᱭᱚᱢ ᱥᱯᱤᱠᱟᱨ ᱢᱟᱱᱚᱛᱟᱱ ᱵᱤᱢᱟᱱ ᱵᱚᱱᱫᱳᱯᱟᱫᱽᱫᱷᱟᱭᱟᱜ ᱟᱹᱭᱩᱨ ᱛᱮ ᱥᱟᱱᱟᱢ ᱫᱚᱞ ᱠᱚᱣᱟᱜ ᱫᱩᱯᱲᱩᱵ ᱦᱩᱭᱟ᱾ ᱢᱮᱱᱠᱷᱟᱱ ᱛᱨᱤᱱᱚᱢᱩᱞ ᱠᱚᱝᱜᱨᱮᱥ ᱪᱷᱟᱰᱟ ᱠᱟᱛᱮ ᱮᱴᱟᱜ ᱫᱚᱞ ᱠᱚᱫᱚ ᱚᱱᱟ ᱫᱩᱯᱲᱩᱵ ᱨᱮ ᱵᱟᱠᱚ ᱥᱮᱞᱮᱫ ᱞᱮᱱᱟ᱾ ᱢᱚᱱᱤᱯᱩᱨ ᱨᱮ ᱠᱩᱲᱤ ᱦᱚᱯᱚᱱ ᱥᱟᱱᱛᱟᱣ ᱠᱚ ᱨᱮᱭᱟᱜ ᱜᱷᱚᱴᱱᱟ ᱠᱚ ᱟᱱᱛᱮ ᱥᱟᱥᱚᱱᱤᱭᱟᱹ ᱫᱚᱞ ᱥᱮᱡ ᱠᱷᱚᱱ ᱢᱤᱫᱴᱮᱱ ᱱᱤᱱᱫᱟᱹ ᱯᱨᱚᱥᱛᱟᱵ ᱠᱚ ᱟᱹᱜᱩᱭᱟ ᱢᱮᱱᱛᱮ ᱵᱟᱰᱟᱭ ᱧᱟᱢ ᱟᱠᱟᱱᱟ᱾ ᱢᱚᱱᱤᱯᱩᱨ ᱨᱮ ᱠᱩᱲᱤ ᱦᱚᱯᱚᱱ ᱠᱚ ᱩᱯᱚᱨ ᱛᱮ ᱥᱟᱱᱛᱷᱟᱣ ᱨᱮᱭᱟᱜ ᱜᱷᱚᱴᱱᱟ ᱫᱚ ᱟᱹᱰᱤ ᱜᱮ ᱞᱟᱡᱟᱣ ᱟᱱᱟᱜ ᱠᱟᱱᱟ ᱢᱮᱱᱛᱮ ᱯᱚᱨᱤᱥᱚᱫᱤᱭᱚ ᱢᱚᱱᱛᱨᱤ ᱢᱟᱱᱚᱛᱟᱱ ᱥᱳᱵᱷᱚᱱ ᱫᱮᱵ ᱪᱚᱴᱴᱳᱯᱟᱫᱽᱫᱷᱟᱭ ᱮ ᱢᱮᱱ ᱟᱠᱟᱫᱟ᱾ ᱩᱱᱤ ᱫᱚᱭ ᱢᱮᱱ ᱠᱮᱫᱟ ᱡᱮ ᱯᱚᱱᱚᱛ ᱨᱮᱱ ᱥᱟᱥᱚᱱᱤᱭᱟᱹ ᱫᱚᱞ ᱛᱨᱤᱱᱚᱢᱩᱞ ᱠᱚᱝᱜᱨᱮᱥ ᱫᱚ ᱵᱤᱫᱷᱟᱱ ᱥᱚᱵᱷᱟ ᱨᱮᱭᱟᱜ ᱛᱚᱸᱜᱮ ᱫᱩᱯᱲᱩᱵ ᱨᱮ ᱢᱤᱫᱴᱮᱱ ᱱᱤᱱᱫᱟᱹ ᱯᱨᱚᱥᱛᱟᱵ ᱮ ᱟᱹᱜᱩᱭᱮᱫ ᱠᱟᱱᱟ᱾ ᱢᱚᱱᱤᱯᱩᱨ ᱨᱮᱭᱟᱜ ᱦᱤᱸᱥᱟᱹᱞᱤ ᱜᱷᱚᱴᱚᱱᱟ ᱨᱮ ᱪᱤᱱᱛᱟᱹ ᱡᱟᱹᱦᱤᱨ ᱠᱟᱛᱮ ᱩᱱᱤ ᱫᱚᱭ ᱢᱮᱱ ᱠᱮᱫᱟ ᱡᱮ ᱱᱚᱣᱟ ᱵᱟᱵᱚᱛ ᱨᱮ ᱛᱟᱞᱟᱱ ᱥᱚᱨᱠᱟᱨ ᱛᱟᱦᱟ ᱢᱟᱨᱟᱝ ᱢᱚᱱᱛᱨᱤᱣᱟᱜ ᱠᱟᱹᱢᱤ ᱠᱟᱹᱥᱱᱤ ᱫᱚ ᱟᱹᱰᱤ ᱜᱮ ᱵᱮᱵᱷᱟᱹᱜᱽ ᱟᱱᱟᱜ ᱠᱟᱱᱟ᱾ ᱱᱚᱛᱮ ᱢᱚᱱᱤᱯᱩᱨ ᱨᱮᱭᱟᱜ ᱦᱤᱸᱥᱟᱹᱞᱤᱭᱟᱹ ᱫᱤᱥᱩᱣᱟᱹ ᱜᱚᱯᱚᱡ ᱟᱨ ᱫᱷᱚᱨᱥᱚᱱ ᱵᱤᱨᱩᱫᱽ ᱨᱮ ᱛᱨᱤᱱᱚᱢᱩᱞ ᱠᱚᱝᱜᱨᱮᱥ ᱫᱚ ᱛᱮᱦᱮᱧ ᱠᱳᱞᱠᱟᱛᱟ ᱨᱮᱭᱟᱜ ᱦᱟᱡᱽᱨᱟ ᱨᱳᱰ ᱠᱷᱚᱱ ᱨᱚᱵᱤᱱᱫᱨᱚ ᱥᱚᱫᱚᱱ ᱦᱟᱹᱵᱤᱡ ᱛᱮ ᱢᱤᱫᱴᱮᱱ ᱫᱷᱤᱛᱠᱟᱹᱨ ᱢᱤᱪᱷᱤᱞ ᱨᱮᱭᱟᱜ ᱠᱚ ᱥᱟᱯᱲᱟᱣ ᱞᱮᱫ ᱛᱟᱦᱮᱱᱟ᱾ ᱠᱮᱱᱫᱨᱚ ᱫᱚ ᱯᱚᱪᱷᱤᱢ ᱵᱟᱝᱞᱟ ᱨᱮ ᱯᱚᱧᱪᱟᱭᱮᱛ ᱵᱷᱳᱴ ᱛᱟᱭᱚᱢ ᱫᱟᱨᱟᱢ ᱯᱚᱨᱤᱥᱛᱷᱤᱛᱤ ᱛᱩᱱᱠᱷᱤ ᱛᱚᱞᱟᱥ ᱠᱟᱛᱮ ᱧᱮᱞ ᱛᱟᱭᱚᱢ ᱟᱨᱦᱚᱸ 10 ᱢᱟᱦᱟ ᱞᱟᱹᱜᱤᱫ ᱛᱮ ᱛᱟᱞᱟᱱ ᱯᱷᱟᱹᱫ ᱠᱚ ᱛᱟᱦᱮᱱᱟ ᱢᱮᱱᱛᱮ ᱠᱳᱞᱠᱟᱛᱟ ᱦᱟᱭᱠᱳᱨᱴ ᱮ ᱢᱮᱱ ᱟᱠᱟᱫᱟ᱾ ᱱᱚᱣᱟ ᱢᱟᱲᱟᱝ ᱥᱤᱨᱟᱹ ᱵᱤᱪᱟᱹᱨᱤᱭᱟᱹ ᱢᱟᱱᱚᱛᱟᱱ ᱴᱤ ᱮᱥ ᱥᱤᱵᱚᱜᱟᱱᱚᱢᱟᱜ ᱰᱤᱵᱷᱤᱥᱚᱱ ᱵᱮᱧᱪ ᱫᱚ ᱦᱩᱠᱩᱢ ᱮ ᱮᱢ ᱞᱮᱫ ᱛᱟᱦᱮᱱᱟ ᱡᱮ ᱯᱚᱧᱪᱟᱭᱮᱛ ᱵᱷᱳᱴ ᱚᱨᱡᱚ ᱩᱪᱷᱟᱹᱱ ᱛᱟᱭᱚᱢ ᱟᱨᱦᱚᱸ 10 ᱢᱟᱦᱟ ᱞᱟᱹᱜᱤᱫ ᱯᱚᱱᱚᱛ ᱨᱮ ᱛᱟᱞᱟᱱ ᱯᱷᱟᱹᱫ ᱠᱚ ᱛᱟᱦᱮᱱᱟ᱾ ᱢᱮᱱ ᱛᱚᱨᱟ ᱜᱟᱱᱚᱜᱼᱟ, ᱪᱟᱞᱟᱣᱮᱱ 21 ᱛᱟᱹᱨᱤᱠᱷ ᱦᱟᱭᱠᱳᱨᱴ ᱫᱚ ᱯᱚᱱᱚᱛ ᱨᱮ ᱟᱨᱦᱚᱸ ᱢᱤᱫ ᱪᱟᱸᱫᱚ ᱛᱟᱞᱟᱱ ᱯᱷᱟᱹᱫ ᱫᱚᱦᱚ ᱠᱚ ᱜᱟᱱᱚᱜᱼᱟ ᱥᱮ ᱵᱟᱝ, ᱠᱮᱱᱫᱨᱤᱭᱚ ᱥᱚᱨᱠᱟᱨ ᱴᱷᱮᱱ ᱚᱱᱟ ᱫᱚ ᱵᱟᱰᱟᱭ ᱡᱚᱝ ᱮ ᱢᱮᱱᱮᱫ ᱠᱟᱱᱟ᱾ 21 ᱡᱩᱞᱟᱭ ᱨᱮᱭᱟᱜ ᱥᱟᱵᱷᱟ ᱢᱚᱧᱪᱚ ᱠᱷᱚᱱ ᱵᱤᱡᱮᱯᱤ ᱞᱤᱰᱟᱨ ᱠᱚᱣᱟᱜ ᱚᱲᱟᱜ ᱜᱷᱮᱨᱟᱣ ᱠᱟᱹᱢᱤᱦᱚᱨᱟ ᱦᱚᱦᱚ ᱟᱠᱟᱫ ᱨᱮ ᱢᱩᱠᱷᱭᱟᱹ ᱢᱚᱱᱛᱨᱤ ᱢᱚᱢᱚᱛᱟ ᱵᱟᱱᱟᱨᱡᱤ ᱟᱨ ᱛᱨᱤᱱᱚᱢᱩᱞ ᱮᱢᱯᱤ ᱚᱵᱷᱤᱥᱮᱠ ᱵᱚᱱᱫᱳᱯᱟᱫᱽᱫᱷᱟᱭ ᱛᱟᱹᱠᱤᱱ ᱵᱤᱨᱩᱫᱽ ᱨᱮ ᱢᱟᱢᱞᱟᱭ ᱨᱮᱭᱟᱜ ᱚᱱᱩᱢᱚᱛᱤ ᱯᱚᱱᱚᱛ ᱨᱮᱱ ᱥᱤᱨᱟᱹ ᱵᱤᱨᱳᱫᱷᱤ ᱫᱚᱞ ᱮ ᱧᱟᱢ ᱠᱮᱫᱟ᱾ ᱛᱮᱦᱮᱧ ᱠᱳᱞᱠᱟᱛᱟ ᱦᱟᱭᱠᱳᱨᱴ ᱨᱮᱱ ᱥᱤᱨᱟᱹ ᱵᱤᱪᱟᱹᱨᱤᱭᱟᱹ ᱴᱤ ᱮᱥ ᱥᱤᱵᱚᱜᱟᱱᱚᱢᱟᱜ ᱰᱤᱵᱷᱤᱥᱚᱱ ᱵᱮᱧᱪ ᱫᱚ ᱵᱤᱡᱮᱯᱤ ᱱᱚᱣᱟ ᱦᱩᱠᱩᱢ ᱮ ᱮᱢ ᱟᱠᱟᱣᱫᱮᱭᱟ᱾ ᱛᱚᱝᱜᱮ ᱦᱟᱯᱛᱟ ᱨᱮᱜᱮ ᱱᱚᱣᱟ ᱢᱟᱢᱞᱟ ᱨᱮᱭᱟᱜ ᱥᱩᱱᱟᱹᱱᱤ ᱦᱩᱭ ᱫᱟᱲᱮᱭᱟᱜᱼᱟ᱾ ᱱᱮ ᱢᱩᱫᱽ ᱨᱮᱜᱮ ᱚᱱᱟ ᱠᱟᱹᱢᱤ ᱦᱚᱨᱟᱭ ᱦᱚᱦᱚ ᱟᱠᱟᱫ ᱚᱵᱷᱤᱥᱮᱠ ᱵᱚᱱᱫᱳᱯᱟᱫᱽᱫᱷᱟᱭ ᱵᱤᱨᱩᱫᱽ ᱨᱮ ᱛᱷᱟᱱᱟ ᱨᱮ ᱞᱟᱹᱞᱤᱥ ᱫᱟᱹᱠᱷᱤᱞ ᱟᱠᱟᱱᱟ᱾ ᱢᱮᱱ ᱛᱚᱨᱟ ᱜᱟᱱᱚᱜᱼᱟ, 21 ᱡᱩᱞᱟᱭ 100 ᱢᱟᱦᱟ ᱨᱮᱭᱟᱜ ᱠᱟᱹᱢᱤ ᱵᱚᱠᱮᱭᱟ ᱴᱟᱠᱟ ᱢᱮᱴᱟᱣ ᱠᱟᱜ ᱵᱟᱵ ᱨᱮ ᱫᱟᱨᱟᱠᱟᱱ 5 ᱟᱜᱚᱥᱴ ᱵᱤᱡᱮᱯᱤ ᱞᱤᱰᱟᱨ ᱠᱚᱣᱟᱜ ᱚᱲᱟᱜ ᱜᱷᱮᱨᱟᱣ ᱨᱮᱭᱟᱜ ᱮ ᱦᱚᱦᱚ ᱞᱮᱫ ᱛᱟᱦᱮᱱᱟ ᱛᱨᱤᱱᱚᱢᱩᱞ ᱠᱚᱝᱜᱨᱮᱥ ᱨᱮᱱ ᱜᱚᱴᱟ ᱵᱷᱟᱨᱚᱛᱤᱭᱚ ᱥᱟᱡᱷᱟ ᱥᱚᱪᱤᱵᱽ ᱢᱟᱱᱚᱛᱟᱱ ᱚᱵᱷᱤᱥᱮᱠ ᱵᱚᱱᱫᱳᱯᱟᱫᱽᱫᱷᱟᱭ᱾ ᱥᱚᱨᱠᱟᱨ ᱫᱚ 2022-23 ᱠᱟᱹᱣᱰᱤ ᱵᱟᱹᱪᱷᱨᱤ ᱨᱮ ᱞᱟᱹᱜᱤᱫ ᱠᱟᱹᱢᱤᱭᱟᱹ ᱟᱹᱠᱷᱤᱨᱵᱚᱱᱫᱤ ᱛᱚᱦᱚᱵᱤᱞ ᱨᱮᱭᱟᱜ ᱟᱣᱛᱟ ᱨᱮ ᱢᱮᱱᱟᱜ ᱡᱚᱢᱟ ᱴᱟᱠᱟ ᱪᱮᱛᱟᱱ ᱨᱮ ᱵᱟᱹᱲᱛᱤ ᱥᱩᱫ ᱨᱮᱭᱟᱜ ᱦᱟᱨ ᱮ ᱚᱱᱩᱢᱳᱫᱚᱱ ᱟᱠᱟᱫᱟ᱾ ᱱᱤᱭᱟᱹ ᱠᱟᱹᱣᱰᱤ ᱵᱟᱹᱪᱷᱨᱤ ᱨᱮ ᱤᱯᱤᱮᱯᱷ ᱯᱟᱱᱛᱷᱟ ᱨᱮ ᱢᱤᱢᱤᱫ ᱥᱚᱦᱮᱫ ᱠᱚᱣᱟᱜ ᱮᱠᱟᱣᱩᱱᱴ ᱨᱮ ᱵᱟᱹᱪᱷᱨᱤ 80.15 ᱥᱟᱭᱦᱤᱸᱥ ᱦᱟᱨ ᱛᱮ ᱥᱩᱫ ᱡᱚᱢᱟᱜᱼᱟ ᱢᱮᱱᱛᱮ ᱛᱟᱞᱟᱱ ᱠᱷᱟᱹᱴᱟᱹᱞᱤ ᱟᱨ ᱠᱟᱹᱢᱤ ᱥᱚᱝᱥᱛᱷᱟᱱ ᱫᱚᱯᱛᱚᱨ ᱮ ᱢᱮᱱ ᱟᱠᱟᱫᱟ᱾ ᱢᱮᱱ ᱛᱚᱨᱟ ᱜᱟᱱᱚᱜᱼᱟ, ᱪᱟᱞᱟᱣᱮᱱ ᱥᱮᱨᱢᱟ ᱤᱯᱤᱮᱯᱷ ᱮᱠᱟᱣᱩᱱᱴ ᱨᱮ ᱥᱩᱫ ᱨᱮᱭᱟᱜ ᱦᱟᱨ ᱫᱚ ᱛᱟᱦᱮᱸ ᱠᱟᱱᱟ 8.10 ᱥᱟᱭᱦᱤᱸᱥ᱾ ᱵᱟᱸᱠᱩᱲᱟ ᱨᱮᱭᱟᱜ ᱥᱳᱱᱟᱢᱩᱠᱷᱤ ᱠᱨᱤᱥᱤ ᱵᱤᱜᱽᱭᱟᱱ ᱠᱮᱱᱫᱨᱚ ᱟᱨ ᱟᱭᱥᱤᱮᱟᱨ ᱫᱚ ᱛᱟᱞᱟᱱ ᱯᱟᱴ ᱟᱨ ᱚᱱᱠᱟᱱᱟᱜ ᱛᱚᱱᱛᱩ ᱵᱟᱵᱚᱫ ᱛᱮᱭᱟᱜ ᱠᱷᱚᱸᱫᱽᱨᱚᱸᱫᱽ ᱜᱟᱶᱛᱟ CRIJAF ᱟᱜ ᱫᱮᱱᱮᱵᱟᱱᱟᱨᱟᱜ ᱠᱩᱨᱩᱢᱩᱴᱩ ᱛᱮ 300 ᱛᱚᱯᱚᱥᱤᱞᱤ ᱡᱟᱹᱛᱤ ᱪᱟᱹᱥᱤ ᱵᱚᱭᱦᱟ ᱢᱤᱥᱨᱟ ᱠᱚ ᱱᱟᱯᱟᱭ ᱢᱟᱱ ᱨᱮᱭᱟᱜ ᱦᱳᱲᱳ ᱤᱛᱟᱹ ᱠᱚ ᱮᱢ ᱟᱠᱟᱣᱟᱫ ᱠᱚᱣᱟ᱾ ᱫᱟᱨᱟᱠᱟᱱ ᱫᱤᱱ ᱨᱮ ᱪᱟᱹᱥᱤ ᱠᱚ ᱠᱟᱹᱣᱰᱤ ᱱᱤᱛᱤᱠ ᱥᱮᱡ ᱛᱮ ᱛᱮᱸᱜᱚ ᱠᱮᱴᱮᱡ ᱠᱚ ᱞᱟᱹᱜᱤᱫ ᱟᱨ ᱡᱤᱞᱟᱹ ᱨᱮ ᱱᱟᱯᱟᱭ ᱢᱟᱱ ᱨᱮᱭᱟᱜ ᱦᱳᱲᱳ ᱪᱟᱥ ᱨᱮ ᱠᱨᱤᱥᱤ ᱵᱤᱜᱽᱭᱟᱱ ᱠᱮᱱᱫᱨᱚ ᱨᱮᱭᱟᱜ ᱱᱚᱣᱟ ᱠᱩᱨᱩᱢᱩᱴᱩ ᱠᱟᱱᱟ ᱢᱮᱱᱛᱮ ᱵᱟᱰᱟᱭ ᱧᱟᱢ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱢᱤᱫᱴᱟᱝ ᱩᱪᱷᱟᱹᱱ᱾ ᱡᱟᱦᱟᱸᱭ ᱥᱮᱨᱮᱧ ᱨᱩᱥᱤᱠᱟ ᱠᱚ ᱥᱟᱱᱛᱟᱲᱤ ᱥᱮᱨᱮᱧ ᱚᱰᱤᱥᱚᱱ ᱨᱮ ᱥᱮᱞᱮᱫᱚᱜ ᱞᱟᱹᱜᱤᱫ ᱨᱟᱹᱥᱠᱟᱹ ᱢᱮᱱᱟᱜ ᱛᱟᱯᱮ ᱠᱷᱟᱱ, ᱩᱱᱠᱩ ᱫᱚ ᱚᱱᱞᱟᱭᱤᱱ ᱛᱮ ᱫᱚᱨᱠᱷᱟᱥᱛᱚ ᱯᱮ ᱠᱳᱞ ᱫᱟᱲᱮᱭᱟᱜᱼᱟ᱾ ᱳᱭᱮᱵᱥᱟᱭᱤᱴ ᱨᱮᱭᱟᱜ ᱫᱩᱣᱟᱹᱨ ᱡᱷᱤᱡ ᱟᱠᱟᱱᱟ᱾ ᱚᱱᱞᱟᱭᱤᱱ ᱫᱚᱨᱠᱷᱟᱥᱛᱚ ᱞᱟᱹᱜᱤᱫ ᱛᱮᱫᱚ ᱱᱚᱣᱟ ᱳᱭᱮᱵᱥᱟᱭᱤᱴ ᱠᱷᱩᱞᱟᱹᱣ ᱦᱩᱭᱩᱜᱼᱟ᱾ ᱠᱷᱩᱞᱟᱹᱣ ᱞᱟᱹᱜᱤᱫ ᱫᱚ ᱦᱩᱰᱤᱧ ᱟᱠᱷᱚᱨ ᱛᱮ ᱚᱞ ᱦᱩᱭᱩᱜᱼᱟ, mas.prasarbharati.org, mas.prasarbharati.org᱾ ᱞᱟᱹᱭᱮᱱ ᱳᱭᱮᱵᱥᱟᱭᱤᱴ ᱨᱮ ᱫᱚᱨᱠᱷᱟᱥᱛᱚ ᱫᱚ ᱞᱚᱜᱚᱱ ᱢᱟᱪᱷᱟ ᱠᱳᱞ ᱛᱟᱵᱚᱱ ᱯᱮ᱾ ᱵᱩᱴᱟᱹ ᱥᱟᱹᱦᱤᱡ ᱟᱸᱜᱚᱪ ᱞᱟᱹᱜᱤᱫ ᱫᱚ ᱥᱟᱱᱛᱟᱲᱤ ᱟᱠᱷᱲᱟ ᱨᱮ ᱦᱮᱡ ᱠᱟᱛᱮᱫ ᱦᱚᱸ ᱵᱟᱲᱟᱭ ᱡᱚᱝ ᱜᱟᱱᱚᱜᱼᱟ᱾ ᱩᱪᱷᱟᱹᱱ ᱢᱩᱪᱟᱹᱫ ᱮᱱᱟ᱾ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ᱾ ᱥᱮᱨᱮᱧ ᱮᱫᱟ ᱠᱚ ᱢᱚᱭᱱᱟ ᱢᱟᱱᱰᱤ ᱟᱨ ᱥᱟᱶᱛᱮᱱ ᱠᱚ᱾ ᱥᱮᱨᱮᱧ ᱨᱮᱫᱚ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱜᱮᱡᱟᱵᱚᱱ, ᱜᱩᱨᱤᱡᱟᱵᱚᱱ, ᱟᱠᱷᱲᱟ ᱵᱚᱱ ᱛᱚᱞᱟ, ᱛᱟᱞᱟ ᱠᱩᱞᱦᱤ ᱫᱷᱚᱨᱚᱢ ᱟᱠᱷᱲᱟ ᱫᱮᱵᱚᱱ ᱡᱤᱭᱟᱹᱲᱟ, ᱫᱮᱵᱚᱱ ᱡᱤᱭᱟᱹᱲᱟ, ᱛᱟᱞᱟ ᱠᱩᱞᱦᱤ ᱫᱷᱚᱨᱚᱢ ᱟᱠᱷᱲᱟ ᱫᱮᱵᱚᱱ ᱡᱤᱭᱟᱹᱲᱟ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱢᱚᱭᱱᱟ ᱢᱟᱱᱰᱤ ᱟᱨ ᱥᱟᱶᱛᱮᱱ ᱠᱚ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱷᱩᱴᱵᱚᱞ ᱠᱷᱮᱞᱳᱰ ᱨᱮ ᱥᱟᱱᱛᱟᱲᱤ ᱛᱤᱨᱞᱟᱹ ᱦᱚᱯᱚᱱᱟᱜ ᱥᱮᱞᱮᱫ᱾ ᱱᱚᱣᱟ ᱥᱟᱛᱟᱢ ᱵᱟᱵᱚᱛ ᱛᱷᱩᱛᱤ ᱛᱷᱩᱛᱤᱭᱮᱫᱟᱭ ᱵᱳᱭᱫᱚᱱᱟᱛᱷ ᱦᱟᱸᱥᱫᱟ᱾ ᱢᱟᱹᱱᱢᱤ ᱱᱤᱛᱚᱜ ᱥᱮᱨᱢᱟ ᱥᱮᱨᱢᱟ ᱛᱮ ᱩᱰᱟᱹᱣ ᱵᱟᱲᱟᱭ ᱠᱟᱱᱟ ᱠᱚ᱾ ᱟᱨ ᱴᱷᱤᱠ ᱚᱱᱠᱟᱱ ᱚᱠᱛᱚ ᱨᱮᱜᱮ ᱟᱵᱚᱨᱮᱱ ᱛᱤᱨᱞᱟᱹ ᱦᱚᱯᱚᱱ ᱠᱚᱦᱚᱸ ᱛᱷᱤᱨ ᱨᱮ ᱵᱟᱹᱱᱩᱜ ᱠᱚᱣᱟ᱾ ᱨᱟᱡᱽᱟᱹᱨᱤ, ᱥᱚᱢᱟᱡᱽᱟᱹᱨᱤ, ᱠᱟᱹᱣᱰᱤ ᱟᱹᱨᱤ ᱥᱟᱶ ᱥᱟᱶᱛᱮ ᱠᱷᱮᱞᱳᱸᱰ ᱨᱮᱦᱚᱸ ᱟᱵᱚᱨᱮᱱ ᱛᱤᱨᱞᱟᱹ ᱦᱚᱯᱚᱱ ᱠᱚᱦᱚᱸ ᱵᱟᱝ ᱠᱚ ᱛᱟᱭᱚᱢ ᱟᱠᱟᱱᱟ᱾ ᱡᱟᱦᱟᱸ ᱠᱷᱮᱞᱳᱸᱰ ᱨᱮᱱᱟᱜ ᱠᱟᱛᱷᱟᱧ ᱢᱮᱱ ᱮᱫᱟ, ᱚᱱᱟ ᱫᱚ ᱯᱷᱩᱴᱵᱚᱞ ᱠᱷᱮᱞᱳᱸᱰ ᱨᱮ ᱥᱟᱱᱛᱟᱲᱤ ᱛᱤᱨᱞᱟᱹ ᱠᱚᱣᱟᱜ ᱥᱮᱞᱮᱫ᱾ ᱟᱫᱚ ᱯᱷᱩᱴᱵᱚᱞ ᱮᱱᱮᱡ ᱨᱮᱱᱟᱜ ᱡᱚᱥ ᱜᱮ ᱠᱟᱱᱟ ᱢᱟᱹᱱᱢᱤ ᱨᱟᱹᱥᱠᱟᱹ ᱥᱮ ᱵᱤᱱᱳᱫᱚᱱ ᱮᱢ᱾ ᱯᱷᱩᱴᱵᱚᱞ ᱠᱷᱮᱞᱳᱸᱰ, ᱠᱨᱤᱠᱮᱴ ᱠᱷᱮᱞᱳᱸᱰ, ᱵᱷᱚᱞᱤᱵᱚᱞ ᱠᱷᱮᱞᱳᱸᱰ, ᱮᱢᱟᱱ ᱮᱢᱟᱱ ᱠᱷᱮᱞᱳᱸᱰ ᱠᱚ ᱥᱟᱯᱲᱟᱣ ᱠᱟᱛᱮ ᱡᱷᱚᱛᱚᱢ ᱠᱚᱛᱮ ᱨᱟᱹᱥᱠᱟᱹ ᱦᱟᱯᱟᱴᱤᱧ᱾ ᱠᱷᱮᱞᱳᱸᱰᱤᱭᱟᱹ ᱫᱚ ᱜᱚᱰᱟ ᱨᱮᱠᱚ ᱠᱷᱮᱞᱳᱸᱰᱟ ᱟᱨ ᱚᱱᱟ ᱧᱮᱞᱛᱮ ᱧᱮᱧᱮᱞᱤᱭᱟᱹ ᱠᱚᱦᱚᱸ ᱠᱚ ᱨᱟᱹᱥᱠᱟᱹᱭᱟ᱾ ᱟᱫᱚ ᱟᱵᱚᱨᱮᱱ ᱛᱤᱨᱞᱟᱹ ᱯᱷᱩᱴᱵᱚᱞ ᱠᱷᱮᱞᱳᱸᱰᱤᱭᱟᱹ ᱠᱚᱦᱚᱸ ᱠᱚᱲᱟ ᱦᱚᱯᱚᱱ ᱞᱮᱠᱟ ᱜᱮᱠᱚ ᱞᱟᱦᱟ ᱦᱤᱡᱩᱜ ᱠᱟᱱᱟ, ᱢᱮᱱᱢᱮ ᱵᱟᱝ ᱠᱚ ᱛᱟᱭᱚᱢ ᱟᱠᱟᱱᱟ᱾ ᱢᱮᱱᱠᱷᱟᱱ ᱡᱟᱦᱟᱸᱭ ᱛᱤᱨᱞᱟᱹ ᱯᱷᱩᱴᱵᱚᱞ ᱠᱷᱮᱞᱳᱸᱰᱤᱭᱟᱹ ᱠᱚ ᱞᱟᱦᱟ ᱦᱮᱡ ᱟᱠᱟᱱᱟ, ᱩᱱᱠᱩ ᱫᱚ ᱟᱭᱢᱟ ᱟᱱᱟᱴ ᱛᱟᱞᱟᱛᱮ ᱢᱤᱫ ᱥᱟᱹᱜᱩᱱᱟᱱ ᱴᱷᱟᱶ ᱨᱮᱠᱚ ᱥᱮᱴᱮᱨ ᱟᱠᱟᱱᱟ᱾ ᱟᱱᱟᱴ ᱠᱚ ᱞᱟᱹᱭᱛᱮ ᱯᱷᱩᱴᱵᱚᱞ ᱠᱷᱮᱞᱳᱸᱰ ᱨᱮᱱᱟᱜ ᱯᱟᱹᱦᱤᱞ ᱫᱷᱟᱯ ᱜᱮ ᱥᱚᱨᱴ ᱯᱮᱱᱴ ᱟᱨ ᱡᱟᱹᱨᱥᱤ ᱛᱮ ᱠᱷᱮᱞᱳᱸᱰ ᱦᱩᱭᱩᱜᱼᱟ᱾ ᱚᱱᱟᱛᱮ ᱟᱵᱚᱨᱮᱱ ᱛᱤᱨᱞᱟᱹ ᱠᱚ ᱞᱟᱡᱟᱣ ᱠᱚ ᱟᱹᱭᱠᱟᱹᱣ ᱮᱫᱟ᱾ ᱡᱷᱚᱛᱚᱢ ᱚᱲᱟᱜ ᱦᱚᱲ ᱦᱚᱸ ᱵᱟᱝ ᱠᱚ ᱠᱷᱚᱡᱚᱜᱼᱟ ᱤᱧᱤᱡ ᱢᱟᱹᱭ ᱯᱷᱩᱴᱵᱚᱞ ᱮ ᱠᱷᱮᱞᱳᱸᱰ ᱢᱟ᱾ ᱥᱟᱢᱟᱡᱤᱠ ᱵᱷᱟᱵᱽ ᱛᱮᱦᱚᱸ ᱟᱭᱢᱟ ᱞᱮᱠᱟᱱ ᱠᱟᱛᱷᱟ ᱠᱚ ᱞᱟᱹᱭᱟ, ᱵᱟᱝ ᱠᱩᱲᱤ ᱜᱤᱫᱽᱨᱟᱹ ᱟᱵᱟᱨ ᱯᱷᱩᱴᱵᱚᱞ ᱮᱱᱮᱡ, ᱚᱱᱟ ᱥᱟᱶᱛᱮ ᱠᱟᱹᱣᱰᱤ ᱟᱱᱟᱴ ᱦᱚᱸ᱾ ᱱᱚᱜᱼᱚᱭ ᱱᱚᱝᱠᱟᱱ ᱟᱱᱟᱴ ᱵᱮᱜᱚᱨ ᱦᱚᱸ ᱟᱨᱦᱚᱸ ᱟᱭᱢᱟ ᱞᱮᱠᱟᱱ ᱟᱱᱟᱴ ᱛᱟᱦᱮᱸ ᱠᱟᱛᱮ ᱠᱚᱲᱟ ᱦᱚᱯᱚᱱ ᱞᱮᱠᱟᱜᱮ ᱢᱟᱹᱱ ᱛᱩᱞᱩᱡ ᱯᱷᱩᱴᱵᱚᱞ ᱮᱱᱮᱡ ᱠᱟᱛᱮ ᱧᱩᱢ ᱧᱟᱢ ᱞᱮᱠᱟᱱ ᱴᱷᱟᱶ ᱨᱮᱜᱮ ᱥᱮᱴᱮᱨ ᱟᱠᱟᱱ ᱛᱟᱵᱚᱱᱟ ᱟᱵᱚᱨᱮᱱ ᱥᱟᱱᱛᱟᱲᱤ ᱯᱷᱩᱴᱵᱚᱞ ᱠᱷᱮᱞᱳᱰᱤᱭᱟᱹ ᱠᱚ᱾ ᱟᱫᱚ ᱡᱮᱦᱮᱛᱩ ᱤᱧᱟᱹᱜ ᱥᱟᱛᱟᱢ ᱫᱚ ᱯᱷᱩᱴᱵᱚᱞ ᱠᱷᱮᱞᱳᱰ ᱨᱮ ᱥᱟᱱᱛᱟᱲᱤ ᱛᱤᱨᱞᱟᱹ ᱠᱚᱣᱟᱜ ᱥᱮᱞᱮᱫ, ᱚᱱᱟᱛᱮ ᱤᱧ ᱫᱚ ᱯᱷᱩᱴᱵᱚᱞ ᱠᱷᱮᱞᱳᱰ ᱨᱮ ᱥᱟᱱᱛᱟᱲᱤ ᱛᱤᱨᱞᱟᱹ ᱠᱚᱣᱟᱜ ᱥᱮᱞᱮᱫ ᱪᱮᱛᱟᱱ ᱨᱮ ᱜᱟᱞᱚᱪ ᱤᱧ ᱫᱚᱦᱚᱭᱮᱫᱟ᱾ ᱢᱤᱫ ᱚᱠᱛᱚ ᱫᱚ ᱧᱮᱞ ᱞᱮᱱ ᱡᱮ ᱛᱤᱨᱞᱟᱹ ᱠᱚᱫᱚ ᱠᱷᱮᱞᱳᱸᱰ ᱨᱮᱫᱚ ᱫᱚᱢᱮ ᱠᱚ ᱞᱟᱡᱟᱜ ᱠᱟᱱ ᱛᱟᱦᱮᱸ ᱠᱟᱱ᱾ ᱢᱮᱱᱠᱷᱟᱱ ᱚᱠᱛᱚ ᱯᱟᱨᱚᱢ ᱯᱟᱨᱚᱢ ᱥᱟᱶᱛᱮ ᱠᱚᱲᱟ ᱦᱚᱯᱚᱱ ᱞᱮᱠᱟᱜᱮ ᱠᱷᱮᱞᱳᱸᱰ ᱨᱮᱱᱟᱜ ᱠᱚ ᱨᱤᱠᱟᱹ ᱟᱠᱟᱫᱟ᱾ ᱟᱨ ᱢᱤᱫ ᱵᱟᱨ ᱛᱤᱨᱞᱟᱹ ᱠᱷᱮᱞᱳᱸᱰᱤᱭᱟᱹ ᱥᱮᱫ ᱵᱚᱱ ᱠᱚᱭᱚᱜ ᱞᱮᱠᱷᱟᱱ ᱧᱮᱞ ᱧᱟᱢ ᱠᱚᱣᱟ ᱵᱚᱱ, ᱟᱭᱢᱟ ᱟᱱᱟᱴ ᱦᱟᱨᱠᱮᱛ ᱥᱟᱥᱮᱛ ᱧᱟᱢ ᱠᱟᱛᱮ ᱦᱚᱸ ᱠᱷᱮᱞᱳᱸᱰ ᱥᱮᱫ ᱠᱚ ᱞᱟᱦᱟ ᱟᱠᱟᱱᱟ᱾ ᱡᱩᱜᱽ ᱥᱟᱶ ᱛᱟᱞ ᱢᱤᱞᱟᱹᱣ ᱠᱟᱛᱮ ᱠᱚᱲᱟ ᱦᱚᱯᱚᱱ ᱪᱮᱫ ᱞᱮᱠᱟ ᱯᱷᱩᱴᱵᱚᱞ ᱠᱷᱮᱞᱳᱸᱰ ᱠᱚ ᱠᱷᱮᱞᱳᱸᱰ ᱮᱫᱟ, ᱴᱷᱤᱠ ᱚᱱᱠᱟ ᱜᱮ ᱛᱤᱨᱞᱟᱹ ᱛᱤᱨᱞᱟᱹ ᱠᱷᱮᱞᱳᱸᱰᱤᱭᱟᱹ ᱥᱮᱫ ᱵᱚᱱ ᱠᱚᱭᱚᱜ ᱞᱮᱠᱷᱟᱱ ᱧᱮᱞ ᱧᱟᱢ ᱠᱚᱣᱟ ᱵᱚᱱ, ᱟᱭᱢᱟ ᱟᱱᱟᱴ ᱦᱟᱨᱠᱮᱛ ᱥᱟᱥᱮᱛ ᱧᱟᱢ ᱠᱟᱛᱮ ᱦᱚᱸ ᱠᱷᱮᱞᱳᱸᱰ ᱥᱮᱫ ᱠᱚ ᱞᱟᱦᱟ ᱟᱠᱟᱱᱟ᱾ ᱡᱩᱜᱽ ᱥᱟᱶ ᱛᱟᱞ ᱢᱤᱞᱟᱹᱣ ᱠᱟᱛᱮ ᱠᱚᱲᱟ ᱦᱚᱯᱚᱱ ᱪᱮᱫ ᱞᱮᱠᱟ ᱯᱷᱩᱴᱵᱚᱞ ᱠᱷᱮᱞᱳᱸᱰ ᱠᱚ ᱠᱷᱮᱞᱳᱸᱰ ᱮᱫᱟ, ᱴᱷᱤᱠ ᱚᱱᱠᱟ ᱜᱮ ᱛᱤᱨᱞᱟᱹ ᱦᱚᱯᱚᱱ ᱦᱚᱸ ᱛᱟᱭᱚᱢ ᱨᱮᱫᱚ ᱵᱟᱝ ᱠᱚ ᱛᱟᱦᱮᱸ ᱠᱟᱱᱟ᱾ ᱠᱚᱲᱟ ᱦᱚᱯᱚᱱ ᱞᱮᱠᱟᱜᱮ ᱠᱷᱮᱞᱳᱸᱰ ᱨᱮᱠᱚ ᱟᱝᱲᱳ ᱟᱠᱟᱱᱟ᱾ ᱠᱚᱭᱮᱠ ᱥᱮᱨᱢᱟ ᱢᱟᱲᱟᱝ ᱧᱮᱞ ᱮᱱᱟ, ᱢᱤᱱᱤ ᱯᱷᱩᱴᱵᱚᱞ ᱡᱮ ᱵᱷᱟᱵᱽᱛᱮ ᱟᱛᱳ ᱟᱛᱳ ᱠᱚᱨᱮ, ᱥᱚᱦᱚᱨ ᱵᱟᱡᱟᱨ ᱠᱚᱨᱮ, ᱥᱠᱩᱞ ᱠᱚᱞᱮᱡᱽ, ᱤᱭᱩᱱᱤᱵᱷᱟᱨᱥᱤᱴᱤ ᱠᱚᱨᱮ ᱛᱤᱨᱞᱟᱹ ᱠᱚ ᱠᱷᱮᱞᱳᱸᱰ ᱨᱮᱠᱚ ᱥᱮᱞᱮᱫᱚᱜ ᱠᱟᱱᱟ᱾ ᱟᱭᱢᱟ ᱟᱭᱢᱟ ᱠᱞᱟᱵᱽ ᱨᱮᱠᱚ ᱠᱷᱮᱞᱳᱸᱰ ᱮᱫᱟ᱾ ᱠᱳᱞᱠᱟᱛᱟ ᱨᱮᱱᱟᱜ ᱟᱭᱢᱟ ᱠᱞᱟᱵᱽ ᱢᱩᱫᱽᱨᱮ ᱤᱧᱟᱹᱜ ᱵᱟᱰᱟᱭ ᱛᱮ ᱥᱴᱮᱴ ᱞᱮᱵᱮᱞ, ᱱᱮᱥᱱᱮᱞ ᱞᱮᱵᱮᱞ ᱨᱮᱠᱚ ᱥᱮᱞᱮᱫᱚᱜ ᱠᱟᱱᱟ᱾ ᱚᱱᱠᱟᱜᱮ ᱥᱟᱱᱛᱟᱲᱤ ᱛᱤᱨᱞᱟᱹ ᱯᱷᱩᱴᱵᱚᱞ ᱨᱮᱯᱷᱟᱨᱤ ᱞᱮᱠᱟᱛᱮ ᱦᱚᱸ ᱢᱟᱹᱱ ᱛᱩᱞᱩᱡ ᱠᱚ ᱨᱮᱯᱷᱟᱨᱤᱭᱮᱫᱟ᱾ ᱦᱩᱰᱤᱧ ᱦᱟᱯᱲᱟᱜ ᱠᱞᱟᱵᱽ ᱥᱟᱶᱛᱮ ISL Kolkata league ᱥᱟᱶᱛᱮ ᱟᱭᱢᱟ ᱧᱩᱛᱩᱢᱟᱱ ᱠᱷᱮᱞᱳᱸᱰ ᱠᱚᱨᱮ ᱨᱮᱯᱷᱟᱨᱤ ᱠᱟᱛᱮ ᱧᱩᱛᱩᱢ ᱠᱚ ᱦᱟᱢᱮᱴ ᱟᱠᱟᱫᱟ᱾ ᱥᱟᱱᱛᱟᱲ ᱥᱚᱢᱟᱡᱽ ᱨᱮᱱᱟᱜ ᱧᱩᱛᱩᱢ ᱠᱚ ᱫᱚᱦᱚᱭᱮᱫᱟ᱾ ᱩᱱᱠᱩ ᱛᱤᱨᱞᱟᱹ ᱯᱷᱩᱴᱵᱚᱞ ᱠᱷᱮᱞᱳᱸᱰᱤᱭᱟᱹ ᱟᱨ ᱛᱤᱨᱞᱟᱹ ᱯᱷᱩᱴᱵᱚᱞ ᱨᱮᱯᱷᱟᱨᱤ ᱤᱫᱤ ᱠᱟᱛᱮ ᱜᱮᱧ ᱞᱟᱹᱭ ᱥᱚᱫᱚᱨ ᱮᱫᱟ᱾ ᱡᱮᱞᱮᱠᱟ, ᱢᱚᱢᱚᱛᱟ ᱦᱟᱸᱥᱫᱟ, ᱟᱛᱳ ᱨᱟᱝᱜᱟᱰᱤ, ᱵᱞᱚᱠ ᱥᱟᱸᱠᱨᱟᱭᱤᱞ, ᱡᱮᱞᱟ ᱡᱷᱟᱲᱜᱨᱟᱢ, ᱯᱚᱥᱪᱤᱢ ᱵᱚᱝᱜᱚ᱾ ᱟᱹᱰᱤ ᱨᱮᱸᱜᱮᱡ ᱚᱲᱟᱜ ᱨᱮᱭ ᱦᱟᱨᱟ ᱞᱮᱱᱟ᱾ ᱱᱟᱪᱟᱨ ᱥᱚᱝᱥᱟᱨ, ᱮᱱᱠᱷᱟᱱ ᱯᱷᱩᱴᱵᱚᱞ ᱠᱷᱮᱞᱳᱸᱰ ᱨᱮᱫᱚᱭ ᱞᱟᱦᱟ ᱦᱮᱡ ᱞᱮᱱᱟ᱾ 2011 ᱥᱟᱞ ᱨᱮ ᱴᱨᱮᱱᱤᱝ ᱮᱛᱚᱦᱚᱵ, ᱥᱮ 2014 ᱥᱟᱞ ᱨᱮ ᱫᱤᱞᱞᱤ ᱨᱮ ᱥᱩᱵᱨᱚᱛᱚ ᱠᱟᱯ, 2015 ᱥᱟᱞ ᱨᱮ ᱡᱚᱝᱜᱚᱞ ᱢᱚᱦᱚᱞ ᱠᱟᱯ ᱪᱟᱢᱯᱤᱭᱟᱱ᱾ 2016 ᱥᱟᱞ ᱨᱮᱫᱚ ᱠᱚᱞᱭᱟᱱᱤ ᱨᱮ ᱥᱤᱱᱤᱭᱟᱨ ᱡᱟᱹᱛᱤᱭᱚ ᱯᱨᱚᱛᱤᱡᱳᱜᱤᱛᱟᱭ ᱠᱷᱮᱞᱳᱰ ᱟᱠᱟᱫᱟ᱾ 2017 ᱥᱟᱞ ᱨᱮᱫᱚ ᱟᱱᱰᱟᱨ 19 ᱳᱢᱮᱱ ᱥᱠᱩᱞ ᱫᱚᱞ ᱞᱮᱠᱟᱛᱮᱭ ᱠᱷᱮᱞᱳᱰ ᱟᱠᱟᱫᱟ᱾ 2020 ᱥᱟᱞ ᱨᱮᱫᱚ ᱤᱥᱴ ᱵᱮᱝᱜᱚᱞ ᱠᱞᱟᱵᱽ ᱯᱟᱦᱴᱟ ᱠᱷᱚᱱ ᱠᱚᱱᱱᱟᱥᱨᱤ ᱠᱟᱯ ᱨᱮᱠᱚ ᱨᱟᱱᱟᱨᱥ ᱞᱮᱱᱟ᱾ ᱚᱱᱟ ᱛᱟᱭᱚᱢ ᱫᱚ ᱵᱷᱟᱨᱚᱛ ᱫᱤᱥᱚᱢ ᱨᱮᱱᱟᱜ ᱡᱟᱹᱛᱤᱭᱟᱹᱨᱤ ᱡᱟᱹᱨᱥᱤ ᱦᱚᱸᱭ ᱦᱚᱨᱚᱜ ᱞᱮᱫᱟ᱾ ᱠᱷᱟᱹᱞᱤ ᱩᱱᱤ ᱥᱩᱢᱩᱝ ᱫᱚ ᱵᱟᱝᱟ, ᱟᱭᱢᱟ ᱥᱟᱱᱛᱟᱲᱤ ᱛᱤᱨᱞᱟᱹ ᱦᱚᱯᱚᱱ ᱜᱮᱠᱚ ᱧᱮᱞ ᱧᱟᱢ ᱟᱠᱟᱱᱟ᱾ ᱡᱮᱞᱮᱠᱟ ᱵᱤᱫᱽᱫᱟᱥᱟᱜᱚᱨ ᱵᱤᱥᱥᱚᱵᱤᱫᱽᱫᱟᱞᱚᱭ ᱥᱮ VU ᱯᱟᱦᱴᱟ ᱠᱷᱚᱱ ᱠᱮᱯᱴᱮᱱ ᱥᱮ ᱚᱫᱷᱤᱱᱟᱭᱤᱠᱟ ᱢᱩᱜᱽᱞᱤ ᱥᱚᱨᱮᱱᱟᱜ ᱟᱹᱭᱩᱨ ᱛᱮ ᱤᱥᱴ ᱡᱳᱱ ᱠᱷᱚᱱ ᱵᱷᱩᱵᱽᱱᱮᱥᱥᱚᱨ ᱨᱮᱭᱟᱜ KET ᱨᱮᱠᱚ ᱪᱟᱢᱯᱤᱭᱟᱱ ᱞᱮᱱᱟ᱾ ᱪᱟᱢᱯᱤᱭᱟᱱ ᱠᱟᱛᱮ ᱚᱞ ᱤᱱᱰᱤᱭᱟ ᱛᱟᱢᱤᱞᱱᱟᱰᱩ ᱟᱱᱱᱟᱢᱟᱞᱟᱭ ᱨᱮ ᱥᱩᱡᱳᱜᱽ ᱦᱟᱛᱟᱣ ᱠᱟᱛᱮ ᱨᱟᱱᱟᱨᱥ ᱠᱟᱛᱮ ᱠᱷᱮᱞᱳ ᱤᱱᱰᱤᱭᱟ ᱵᱮᱝᱜᱟᱞᱩᱨᱩ ᱨᱮᱠᱚ ᱪᱟᱢᱯᱤᱭᱟᱱ ᱞᱮᱱᱟ ᱟᱨ ᱜᱳᱞᱰ ᱢᱮᱰᱮᱞ ᱠᱚ ᱡᱤᱛᱠᱟᱹᱨ ᱞᱮᱱᱟ᱾ ᱱᱚᱣᱟ ᱨᱮᱠᱚ ᱠᱷᱮᱞᱳᱰ ᱞᱮᱠᱟᱛᱮ ᱠᱚ ᱛᱟᱦᱮᱸ ᱠᱟᱱᱟ ᱟᱭᱢᱟ ᱥᱟᱱᱛᱟᱲᱤ ᱛᱤᱨᱞᱟᱹ, ᱚᱱᱟ ᱠᱚ ᱢᱩᱫᱽᱨᱮ ᱨᱤᱝᱠᱩ ᱳᱨᱟᱸᱣ ᱦᱩᱜᱽᱞᱤ, ᱜᱩᱨᱩᱢᱟᱨᱤ ᱢᱟᱱᱰᱤ, ᱯᱩᱲᱜᱤ ᱢᱟᱱᱰᱤ ᱢᱮᱫᱽᱱᱤᱯᱩᱨ, ᱢᱩᱜᱽᱞᱤ ᱥᱚᱨᱮᱱ, ᱢᱚᱢᱚᱛᱟ ᱦᱟᱸᱥᱫᱟ, ᱱᱚᱢᱤᱛᱟ ᱢᱩᱨᱢᱩ ᱡᱷᱟᱲᱜᱨᱟᱢ, ᱥᱳᱢᱵᱟᱨᱤ ᱦᱮᱢᱵᱨᱚᱢ, ᱥᱤᱱᱜᱚ ᱢᱩᱨᱢᱩ, ᱠᱟᱠᱚᱞᱤ ᱦᱟᱸᱥᱫᱟ, ᱮᱢᱟᱱ ᱮᱢᱟᱱ ᱛᱤᱨᱞᱟᱹ ᱯᱷᱩᱴᱵᱚᱞ ᱠᱷᱮᱞᱳᱰᱤᱭᱟᱹ ᱠᱚ᱾ ᱱᱚᱣᱟ ᱪᱷᱟᱰᱟ ᱦᱚᱸ ᱠᱳᱞᱠᱟᱛᱟ ᱨᱮᱱᱟᱜ ᱟᱭᱢᱟ ᱠᱞᱟᱵᱽ ᱢᱩᱫᱽᱨᱮ ᱤᱥᱴ ᱵᱮᱝᱜᱚᱞ ᱨᱮ ᱠᱚᱵᱤᱛᱟ ᱥᱚᱨᱮᱱ ᱛᱟᱨᱠᱮᱥᱥᱚᱨ, ᱢᱳᱣᱥᱩᱢᱤ ᱢᱩᱨᱢᱩ ᱥᱟᱞᱵᱚᱱᱤ, ᱥᱳᱱᱟᱞᱤ ᱥᱚᱨᱮᱱ, ᱢᱩᱜᱽᱞᱤ ᱢᱩᱨᱢᱩ ᱠᱚ ᱠᱷᱮᱞ ᱟᱠᱟᱫᱟ᱾ ᱠᱟᱞᱤᱜᱷᱟᱴ ᱠᱞᱟᱵᱽ ᱨᱮᱫᱚ ᱱᱚᱢᱤᱛᱟ ᱢᱩᱨᱢᱩ, ᱥᱟᱫᱟᱱ ᱥᱚᱢᱤᱛᱤ ᱨᱮᱫᱚ ᱜᱳᱣᱛᱚᱢᱤ ᱦᱟᱸᱥᱫᱟ, ᱯᱚᱥᱪᱤᱢ ᱵᱟᱝᱞᱟ ᱯᱩᱞᱤᱥ ᱨᱮᱫᱚ ᱨᱟᱫᱷᱟ ᱵᱮᱥᱨᱟ, ᱨᱤᱱᱟ ᱴᱩᱰᱩ᱾ ᱚᱱᱠᱟᱜᱮ ᱤᱱᱰᱤᱭᱟᱱ ᱳᱢᱮᱱᱥ ᱥᱮ IW ᱨᱮ ᱠᱚᱵᱤᱛᱟ ᱥᱚᱨᱮᱱ, ᱢᱚᱢᱚᱛᱟ ᱦᱟᱸᱥᱫᱟ, ᱥᱚᱝᱜᱤᱛᱟ ᱥᱚᱨᱮᱱ, ᱚᱥᱴᱚᱢᱤ ᱳᱨᱟᱸᱣ, ᱥᱩᱢᱤᱛᱨᱟ ᱢᱟᱨᱟᱱᱰᱤ, ᱥᱚᱨᱚᱛᱤ ᱥᱚᱨᱮᱱ, ᱛᱩᱞᱥᱤ ᱦᱮᱢᱵᱨᱚᱢ, ᱜᱩᱨᱩᱵᱟᱨᱤ ᱢᱟᱱᱰᱤ ᱠᱚ ᱠᱷᱮᱞ ᱟᱠᱟᱫᱟ᱾ ISL ᱨᱮᱦᱚᱸ ᱠᱚ ᱠᱷᱮᱞᱳᱰ ᱟᱠᱟᱫᱟ ᱢᱚᱢᱚᱛᱟ ᱥᱤᱝ, ᱛᱩᱞᱥᱤ ᱦᱮᱢᱵᱨᱚᱢ, ᱜᱩᱨᱩᱵᱟᱨᱤ ᱢᱟᱱᱰᱤ᱾ ᱟᱨ ᱨᱮᱯᱷᱟᱨᱤ ᱞᱮᱠᱟᱛᱮ ᱦᱚᱸ ᱧᱩᱛᱩᱢ ᱠᱚ ᱫᱚᱦᱚ ᱟᱠᱟᱫᱟ, ᱩᱱᱠᱩ ᱢᱩᱫᱽᱨᱮ ᱢᱟᱦᱤ ᱴᱩᱰᱩ, ᱵᱮᱞᱤᱭᱟᱵᱮᱰᱟ, ᱥᱳᱱᱟᱢᱩᱱᱤ ᱢᱩᱨᱢᱩ, ᱜᱳᱯᱤ, ᱡᱷᱟᱲᱜᱨᱟᱢ, ᱨᱟᱡᱚᱥᱨᱤ ᱦᱟᱸᱥᱫᱟ, ᱜᱳᱯᱤ, ᱡᱷᱟᱲᱜᱨᱟᱢ, ᱠᱩᱥᱩᱢ ᱢᱟᱱᱰᱤ, ᱠᱚᱞᱭᱟᱱᱤ, ᱱᱚᱫᱤᱭᱟ᱾ ᱡᱚᱛᱚ ᱠᱚᱣᱟᱜ ᱚᱵᱚᱫᱟᱱ ᱫᱚ ᱟᱹᱰᱤ ᱟᱹᱰᱤ ᱜᱮ ᱡᱟᱹᱥᱛᱤᱭᱟ᱾ ᱵᱤᱪᱠᱚᱢ ᱟᱹᱰᱤ ᱨᱮᱸᱜᱮᱡ ᱱᱟᱪᱟᱨ ᱜᱷᱟᱨᱚᱸᱡᱽ ᱨᱮᱦᱚᱸ ᱟᱠᱚᱣᱟᱜ ᱢᱤᱫ ᱵᱟᱨ ᱡᱚᱥ ᱨᱮ ᱥᱛᱷᱤᱨ ᱠᱚ ᱛᱟᱦᱮᱸ ᱞᱮᱱ ᱠᱷᱟᱹᱛᱤᱨ ᱞᱟᱹᱲᱦᱟᱹᱭ ᱨᱮᱫᱚ ᱠᱚ ᱡᱤᱛᱠᱟᱹᱨ ᱟᱠᱟᱱ ᱜᱮᱭᱟ᱾ ᱩᱱᱠᱩ ᱠᱚᱣᱟᱜ ᱡᱤᱭᱚᱱ ᱦᱚᱨᱟ ᱟᱨᱦᱚᱸ ᱱᱟᱯᱟᱭ ᱪᱟᱞᱟᱜ ᱢᱟ ᱟᱨ ᱥᱟᱱᱛᱟᱲ ᱥᱚᱢᱟᱡᱽ ᱨᱮᱱᱟᱜ ᱧᱩᱛᱩᱢ ᱠᱚ ᱫᱚᱦᱚᱭ ᱢᱟ ᱥᱮ ᱠᱚ ᱫᱚᱦᱚ ᱟᱠᱟᱫᱟ᱾ ᱤᱧᱟᱹᱜ ᱢᱮᱱ ᱛᱮᱫᱚ ᱥᱠᱩᱞ ᱠᱷᱚᱱ ᱜᱮ ᱵᱟᱝᱠᱷᱟᱱ ᱚᱧᱪᱚᱞ, ᱵᱞᱚᱠ ᱠᱷᱚᱱ ᱢᱚᱦᱩᱠᱩᱢᱟ, ᱡᱮᱞᱟ ᱯᱟᱦᱴᱟ ᱛᱮ ᱠᱷᱮᱞᱳᱸᱰ ᱫᱚ ᱪᱟᱞᱟᱜ ᱠᱟᱱ ᱜᱮᱭᱟ᱾ ᱚᱱᱟ ᱨᱮᱱᱟᱜ ᱜᱮ ᱥᱩᱵᱨᱚᱛᱚ ᱠᱟᱯ, ᱚᱱᱟ ᱫᱚ ᱯᱨᱚᱛᱤᱴᱤ ᱢᱚᱦᱩᱠᱩᱢᱟ ᱠᱷᱚᱱ ᱡᱮᱞᱟ ᱨᱮ ᱥᱩᱡᱳᱜᱽ ᱦᱟᱛᱟᱣ ᱠᱟᱛᱮ ᱠᱷᱮᱞᱳᱸᱰ ᱫᱚ ᱜᱟᱱᱚᱜ ᱠᱟᱱ ᱜᱮᱭᱟ᱾ ᱚᱱᱟ ᱵᱮᱜᱚᱨ ᱦᱚᱸ ᱥᱠᱩᱞ ᱠᱷᱚᱱ ᱵᱞᱚᱠ, ᱵᱞᱚᱠ ᱠᱷᱚᱱ ᱢᱚᱦᱩᱠᱩᱢᱟ, ᱢᱚᱦᱩᱠᱩᱢᱟ ᱠᱷᱚᱱ ᱡᱮᱞᱟ ᱫᱷᱟᱹᱵᱤᱡ, ᱚᱸᱰᱮ ᱠᱷᱚᱱ ᱯᱚᱱᱚᱛ, ᱯᱚᱱᱚᱛ ᱠᱷᱚᱱ ᱡᱟᱹᱛᱤᱭᱟᱹᱨᱤ ᱠᱷᱮᱞᱳᱸᱰ ᱫᱚ ᱜᱟᱱᱚᱜ ᱜᱮᱭᱟ᱾ ᱡᱟᱦᱟᱸᱭ ᱛᱤᱨᱞᱟᱹ ᱠᱚ ᱯᱷᱩᱴᱵᱚᱞ ᱤᱫᱤ ᱠᱟᱛᱮ ᱠᱚ ᱠᱷᱮᱞᱳᱸᱰ ᱮᱫᱟ, ᱩᱱᱠᱩ ᱫᱚ ᱚᱸᱰᱮ ᱠᱷᱚᱱ ᱦᱚᱸ ᱫᱟᱣ ᱯᱮ ᱦᱟᱛᱟᱣ ᱫᱟᱲᱮᱭᱟᱜᱼᱟ᱾ ᱟᱫᱚ ᱢᱤᱫᱴᱟᱝ ᱵᱷᱟᱜᱮ ᱞᱮᱠᱟ ᱯᱷᱩᱴᱵᱚᱞ ᱠᱷᱮᱞᱳᱸᱰᱤᱭᱟᱹ ᱥᱮ ᱯᱷᱩᱴᱵᱚᱞ ᱠᱷᱮᱞ ᱫᱟᱲᱮᱭᱟᱜ ᱠᱷᱟᱱ, ᱩᱱᱤᱭᱟᱜ ᱫᱚ ᱢᱤᱫᱴᱟᱝ ᱩᱯᱨᱩᱢ ᱦᱚᱸ ᱦᱩᱭ ᱞᱮᱱᱠᱷᱟᱱ, ᱩᱱᱤ ᱠᱷᱮᱞᱳᱸᱰᱤᱭᱟᱹ ᱫᱚ ᱟᱫᱚ ᱛᱟᱭᱚᱢ ᱥᱮᱫ ᱵᱟᱝ ᱠᱚᱭᱚᱜ ᱨᱩᱣᱟᱹᱲ ᱦᱩᱭᱩᱜ ᱛᱟᱭᱟ᱾ ᱱᱤᱡᱮᱨᱟᱜ ᱠᱮᱨᱤᱭᱟᱨ ᱥᱟᱶᱛᱮ ᱥᱟᱱᱛᱟᱲ ᱥᱚᱢᱟᱡᱽ ᱨᱮᱱᱟᱜ ᱧᱩᱛᱩᱢ ᱦᱚᱸᱭ ᱫᱚᱦᱚᱭᱟ ᱟᱨ ᱟᱡ ᱦᱚᱸ ᱡᱮᱠᱳᱱᱳ ᱥᱚᱨᱠᱟᱨᱤ ᱠᱟᱹᱢᱤ ᱨᱮ ᱫᱟᱣ ᱦᱚᱸᱭ ᱧᱟᱢ ᱫᱟᱲᱮᱭᱟᱜᱼᱟ᱾ ᱱᱮᱛᱟᱨ ᱫᱚ ᱠᱚᱲᱟ ᱟᱨ ᱠᱩᱲᱤ ᱜᱤᱫᱽᱨᱟᱹᱣᱟᱜ ᱯᱷᱟᱨᱟᱠ ᱫᱚ ᱵᱟᱹᱱᱩᱜ ᱞᱮᱠᱟᱜᱮ᱾ ᱩᱱ ᱫᱚ ᱟᱭᱟᱜ ᱩᱯᱨᱩᱢ ᱫᱚ ᱢᱤᱫᱴᱟᱝ ᱜᱮ ᱛᱟᱦᱮᱱᱟ, ᱟᱡ ᱫᱚ ᱠᱷᱮᱞᱳᱸᱰᱤᱭᱟᱹ ᱜᱮ᱾ ᱟᱫᱚ ᱵᱟᱹᱠᱤ ᱠᱚᱦᱚᱸ ᱡᱟᱦᱟᱸᱭ ᱠᱚᱣᱟᱜ ᱯᱷᱩᱴᱵᱚᱞ ᱠᱷᱮᱞᱳᱸᱰ ᱨᱮ ᱢᱚᱱᱮ ᱢᱮᱱᱟᱜ ᱠᱷᱟᱱ, ᱜᱚᱰᱟ ᱛᱮ ᱟᱬᱜᱚᱱ ᱛᱟᱵᱚᱱ ᱯᱮ, ᱥᱮ ᱠᱷᱮᱞᱳᱸᱰ ᱢᱟᱪᱮᱫ ᱠᱚ ᱛᱩᱞᱩᱡ ᱥᱟᱹᱜᱟᱹᱭ ᱡᱚᱲᱟᱣ ᱛᱟᱵᱚᱱ ᱯᱮ, ᱟᱨ ᱟᱱᱟᱴ ᱡᱩᱫᱤ ᱡᱟᱦᱟᱱᱟᱜ ᱢᱮᱱᱟᱜ ᱠᱷᱟᱱ ᱞᱟᱹᱭ ᱯᱟᱥᱱᱟᱣ ᱯᱮ᱾ ᱩᱱᱤ ᱢᱟᱪᱮᱫ ᱜᱮᱭ ᱫᱟᱲᱮᱭᱟᱜᱼᱟ ᱟᱢᱟᱜ ᱛᱟᱲᱟᱢ ᱰᱟᱦᱟᱨ ᱨᱟᱹᱭᱞᱟᱹ ᱫᱚ᱾ ᱫᱮ ᱮᱱᱠᱷᱟᱱ ᱱᱚᱣᱟ ᱛᱷᱩᱛᱤ ᱟᱸᱡᱚᱢ ᱠᱟᱛᱮ ᱡᱟᱦᱟᱸᱭ ᱠᱚ ᱞᱟᱦᱟ ᱦᱮᱡ ᱥᱟᱱᱟᱭᱮᱫ ᱵᱚᱱᱟ, ᱩᱱᱠᱩ ᱫᱚ ᱞᱟᱦᱟ ᱦᱤᱡᱩᱜ ᱛᱟᱵᱚᱱ ᱯᱮ᱾ ᱟᱨᱦᱚᱸ ᱦᱩᱭ ᱫᱟᱲᱮᱭᱟᱜᱼᱟ ᱥᱠᱩᱞ, ᱠᱚᱞᱮᱡᱽ, ᱤᱭᱩᱱᱤᱵᱷᱟᱨᱥᱤᱴᱤ ᱯᱟᱦᱴᱟ ᱠᱷᱚᱱ, ᱟᱨ ᱵᱟᱝᱠᱷᱟᱱ ᱧᱩᱛᱩᱢᱟᱱ ᱠᱞᱟᱵᱽ ᱠᱷᱚᱱ, ᱡᱟᱦᱟᱸᱭ ᱠᱞᱟᱵᱽ ᱠᱚᱫᱚ ᱱᱚᱝᱠᱟᱱ ᱠᱷᱮᱞᱳᱰᱤᱭᱟᱹ ᱛᱮᱭᱟᱨ ᱵᱟᱠᱷᱨᱟ ᱛᱮ ᱠᱳᱪᱤᱝ ᱠᱮᱢᱯ ᱠᱷᱚᱱ ᱵᱷᱟᱹᱜᱤ ᱠᱳᱪ ᱮᱢ ᱠᱟᱛᱮ ᱠᱚ ᱜᱚᱲᱚ ᱥᱚᱯᱚᱦᱚᱫ ᱮᱫ ᱠᱚᱣᱟ ᱟᱨ ᱠᱳᱪᱤᱝ ᱠᱚ ᱮᱢᱟ ᱠᱚ ᱠᱟᱱᱟ᱾ ᱩᱱᱠᱩ ᱜᱮ ᱟᱢ ᱡᱩᱫᱤ ᱵᱷᱟᱹᱜᱤᱢ ᱠᱷᱮᱞ ᱠᱷᱟᱱ ᱚᱱᱠᱟᱱ ᱴᱷᱟᱶ ᱛᱮᱠᱚ ᱥᱮᱴᱮᱨ ᱢᱮᱭᱟ᱾ ᱱᱚᱣᱟ ᱞᱟᱹᱭ ᱥᱟᱱᱛᱟᱲᱤ ᱠᱷᱮᱞᱳᱰᱤᱭᱟᱹ ᱞᱮᱠᱟᱜᱮ ᱯᱟᱞᱮᱱ ᱟᱢ ᱦᱚᱸ ᱧᱩᱛᱩᱢᱮᱢ ᱦᱟᱢᱮᱴ ᱫᱟᱲᱮᱭᱟᱜᱼᱟ᱾ ᱯᱷᱩᱴᱵᱚᱞ ᱠᱷᱮᱞᱳᱰ ᱨᱮ ᱥᱟᱱᱛᱟᱲᱤ ᱛᱤᱨᱞᱟᱹ ᱠᱚᱣᱟᱜ ᱥᱮᱞᱮᱫ᱾ ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱵᱳᱭᱫᱚᱱᱟᱛᱷ ᱦᱟᱸᱥᱫᱟ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱱᱤᱞᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱥᱮᱨᱮᱧ, ᱢᱚᱛᱤᱞᱟᱞ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱥᱟᱝᱥᱚᱫ ᱟᱫᱚᱨᱥᱚ ᱜᱨᱟᱢ ᱡᱳᱡᱚᱱᱟ᱾ ᱱᱚᱣᱟ ᱵᱟᱵᱚᱛ ᱛᱷᱩᱛᱤ ᱛᱷᱩᱛᱤᱭᱟᱭ ᱫᱩᱨᱜᱟᱫᱟᱥ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱫᱚᱝ ᱥᱮᱨᱮᱧ᱾ ᱥᱮᱨᱮᱧ ᱨᱮᱫᱚ ᱥᱳᱵᱷᱟ ᱵᱟᱥᱠᱮ ᱟᱨ ᱜᱤᱛᱟ ᱢᱟᱱᱰᱤ᱾ ᱥᱮᱢᱪᱚᱨᱚᱱ ᱢᱟᱱᱰᱤ ᱟᱨ ᱥᱟᱶᱛᱮᱱ ᱠᱚ ᱥᱟᱯᱲᱟᱣ ᱛᱮᱱᱟᱜ ᱥᱤᱠᱟᱹᱨᱤᱭᱟᱹ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱳᱵᱷᱟ ᱵᱟᱥᱠᱮ ᱟᱨ ᱜᱤᱛᱟ ᱢᱟᱱᱰᱤ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾